ᱟᱢᱟᱜ ᱦᱟᱨᱟ ᱜᱚᱫᱚᱜ ᱞᱮᱣᱮᱨ ᱠᱚᱫᱚᱨ ᱢᱚᱱᱮᱧ ᱵᱩᱞᱟᱹᱣᱟ᱾ ᱱᱤᱭᱟᱹ ᱫᱚ ᱤᱧ ᱥᱟᱶᱛᱮ ᱦᱩᱭ ᱠᱟᱱᱟ᱾ ᱛᱚ ᱠᱩᱰᱟᱹᱢ ᱡᱟᱞᱟ ᱩᱭᱩᱝ ᱪᱟᱸᱫᱚ ᱟᱞᱚᱢ ᱡᱟᱯᱟᱜ, ᱵᱟᱲᱟᱭ ᱦᱚᱲ ᱠᱚ ᱵᱩᱡᱷᱟᱹᱣ ᱨᱮᱫᱚ ᱞᱟᱡᱟ ᱯᱟᱲᱟ᱾ ᱚᱲᱟᱜ ᱨᱮ ᱜᱚᱜᱚ ᱢᱮᱱᱟᱭ, ᱫᱩᱣᱟᱹᱨ ᱨᱮ ᱵᱟᱵᱟ ᱢᱮᱱᱟᱭ, ᱦᱚᱲ ᱥᱟᱶ ᱨᱚᱲ ᱞᱟᱸᱫᱟ ᱫᱚᱠᱚ ᱢᱟᱱᱟᱭ ᱜᱮ, ᱦᱚᱲ ᱥᱟᱶ ᱨᱚᱲ ᱞᱟᱸᱫᱟ ᱫᱚᱠᱚ ᱢᱟᱱᱟᱭ ᱜᱮᱭᱟ᱾ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱟᱵᱚᱣᱟᱜ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ᱾ ᱛᱮᱦᱮᱧ ᱫᱚ ᱟᱹᱰᱤ ᱤᱢᱯᱚᱨᱴᱮᱱᱴ ᱵᱷᱤᱰᱤᱭᱳ ᱟᱹᱜᱩ ᱠᱟᱛᱮᱧ ᱦᱮᱡ ᱥᱮᱴᱮᱨ ᱟᱠᱟᱱ ᱛᱟᱵᱚᱱᱟ᱾ ᱛᱚ ᱡᱟᱦᱟᱸ ᱡᱤᱱᱤᱥᱴᱟ ᱦᱩᱭᱩᱜ ᱠᱟᱱᱟ, ᱱᱤᱛᱚᱜ ᱟᱵᱚᱨᱮᱱ ᱡᱟᱦᱟᱸᱭ ᱥᱮᱞᱤᱵᱨᱤᱴᱤ ᱯᱟᱨᱥᱮᱱ, ᱡᱟᱦᱟᱸᱭ ᱦᱤᱨᱳᱭᱤᱱ, ᱩᱱᱠᱩ ᱠᱚᱦᱚᱸ ᱥᱮᱯᱴᱤ ᱵᱟᱹᱱᱩᱜ ᱠᱚᱣᱟ᱾ ᱟᱵᱚ ᱵᱚᱱ ᱵᱟᱲᱟᱭᱟ ᱫᱤᱥᱚᱢ ᱨᱮᱱᱟᱜ ᱦᱟᱞᱟᱛ ᱫᱚ ᱪᱮᱫ ᱞᱮᱠᱟ ᱢᱮᱱᱟᱜᱼᱟ ᱱᱤᱛᱚᱜ᱾ ᱟᱹᱰᱤ ᱜᱮ ᱱᱟᱦᱟᱪᱟᱨ, ᱴᱚᱨᱪᱟᱨ ᱠᱚ ᱥᱟᱦᱟᱣ ᱮᱫᱟ ᱠᱩᱲᱤ ᱜᱤᱫᱟᱹᱨ ᱠᱚ᱾ ᱚᱠᱟ ᱨᱮᱦᱚᱸ ᱥᱮᱯ ᱵᱟᱹᱱᱩᱜ ᱠᱚᱣᱟ ᱠᱩᱲᱤ ᱜᱤᱫᱟᱹᱨ᱾ ᱦᱤᱨᱳᱭᱤᱱ ᱡᱟᱦᱟᱸᱭ ᱠᱟᱱᱟ ᱠᱚ ᱟᱵᱚᱨᱮᱱ ᱥᱮᱞᱤᱵᱨᱤᱴᱤ ᱯᱟᱨᱥᱮᱱ, ᱩᱱᱠᱩ ᱠᱚᱦᱚᱸ ᱥᱮᱯ ᱵᱟᱹᱱᱩᱜ ᱠᱚᱣᱟ᱾ ᱦᱤᱨᱳᱭᱤᱱᱟᱜ ᱧᱩᱛᱩᱢ ᱫᱚ ᱦᱩᱭᱩᱜ ᱠᱟᱱᱟ ᱥᱟᱵᱱᱟᱢ ᱴᱩᱰᱩ᱾ ᱟᱹᱰᱤ ᱜᱟᱱ ᱮᱞᱵᱟᱢ ᱮ ᱠᱚᱨᱟᱣ ᱟᱠᱟᱫ ᱛᱟᱵᱚᱱᱟ᱾ ᱤᱧᱟᱹᱜ ᱜᱚᱲᱟᱢ ᱵᱷᱤᱛᱤᱨ ᱦᱚᱸ ᱟᱢ ᱞᱟᱹᱜᱤᱫ ᱜᱩᱲᱩ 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 ᱜᱩᱦᱩᱲ ᱥᱟᱰᱮᱭᱟ, ᱭᱟ, ᱭᱟ, ᱢᱟᱥᱮ ᱜᱩᱲᱩ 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 ᱜᱩᱦᱩᱲ ᱥᱟᱰᱮᱭᱟ᱾ ᱱᱚᱝᱠᱟ ᱞᱮᱠᱟᱱᱟᱜ ᱦᱟᱨᱠᱟᱛ ᱱᱩᱭ ᱥᱟᱞᱟᱜ ᱪᱤᱠᱟᱹᱛᱮ ᱦᱩᱭᱱᱟ, ᱱᱚᱣᱟ ᱟᱵᱚ ᱵᱩᱡᱷᱟᱹᱣ ᱛᱮᱦᱚᱸ ᱵᱟᱝᱵᱚᱱ ᱧᱟᱢ ᱮᱫᱟ᱾ ᱛᱚ ᱯᱩᱨᱟᱹ ᱜᱷᱚᱴᱚᱱᱟ ᱪᱮᱫ ᱠᱟᱱᱟ, ᱯᱩᱨᱟᱹᱯᱩᱨᱤ ᱵᱷᱟᱵᱽ ᱛᱮᱵᱚᱱ ᱵᱟᱲᱟᱭ ᱧᱟᱢᱟ ᱱᱚᱣᱟ ᱵᱷᱤᱰᱤᱭᱳ ᱨᱮ᱾ ᱛᱚ ᱪᱚᱞᱚ ᱛᱟᱦᱚᱞᱮ ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱱᱮᱛᱟᱨ ᱠᱚ ᱠᱚᱲᱟ ᱜᱤᱫᱽᱨᱟᱹ ᱵᱟᱹᱦᱩ ᱛᱟᱦᱮᱱ ᱛᱩᱞᱩᱡ ᱟᱨᱚ ᱫᱩᱞᱟᱹᱲᱤ ᱠᱚ ᱯᱟᱸᱡᱟᱭᱮᱫ ᱠᱚᱣᱟ᱾ ᱱᱤᱡᱮᱨᱮᱱ ᱜᱟᱨᱞᱯᱷᱨᱮᱱᱰ ᱛᱟᱦᱮᱱ ᱛᱩᱞᱩᱡ ᱟᱨᱚ ᱜᱟᱨᱞᱯᱷᱨᱮᱱᱰ ᱠᱚ ᱯᱟᱸᱡᱟᱭᱮᱫ ᱠᱚᱣᱟ᱾ ᱟᱨ ᱱᱤᱛᱚᱜ ᱡᱟᱦᱟᱸ ᱡᱤᱱᱤᱥᱴᱟ ᱦᱩᱭᱩᱜ ᱠᱟᱱᱟ, ᱠᱩᱲᱤ ᱜᱤᱫᱟᱹᱨ ᱫᱚ ᱟᱹᱰᱤ ᱥᱮᱯᱴᱤ ᱨᱮ ᱛᱟᱦᱮᱱ ᱦᱩᱭᱩᱜᱼᱟ᱾ ᱨᱟᱥᱛᱟ ᱜᱷᱟᱴᱮᱢ ᱩᱰᱩᱠ ᱞᱮᱱᱠᱷᱟᱱ ᱛᱤᱱᱟᱹᱜ ᱨᱚᱠᱚᱢ ᱠᱚᱲᱟ ᱜᱤᱫᱽᱨᱟᱹ, ᱛᱤᱱᱟᱹᱜ ᱨᱚᱠᱚᱢ ᱠᱚ ᱴᱤᱴᱠᱟᱹᱨᱤ ᱢᱮᱭᱟ, ᱛᱤᱱᱟᱹᱜ ᱨᱚᱠᱚᱢ ᱠᱚ ᱱᱟᱦᱟᱪᱟᱨ ᱢᱮᱭᱟ, ᱛᱤᱱᱟᱹᱜ ᱨᱚᱠᱚᱢ ᱠᱚ ᱚᱛᱛᱟᱪᱟᱨ ᱢᱮᱭᱟ᱾ ᱚᱱᱟ ᱠᱷᱟᱹᱛᱤᱨ ᱟᱹᱰᱤ ᱜᱮ ᱥᱮᱯᱴᱤ ᱨᱮ ᱛᱟᱦᱮᱱ ᱦᱩᱭᱩᱜᱼᱟ ᱠᱩᱲᱤ ᱜᱤᱫᱽᱨᱟᱹ ᱦᱚᱲ ᱫᱚ᱾ ᱥᱟᱵᱱᱟᱢ ᱴᱩᱰᱩ ᱛᱟᱹᱠᱤᱱ ᱪᱮᱫ ᱠᱤᱱ ᱢᱮᱱ ᱮᱫᱟ, ᱚᱱᱟ ᱞᱟᱦᱟ ᱵᱚᱱ ᱟᱸᱡᱚᱢ ᱠᱟᱜ ᱞᱮᱜᱮ᱾ ᱪᱚᱞᱚ᱾ ᱟᱯᱮ ᱴᱷᱮᱱ ᱢᱤᱫᱴᱮᱡ ᱠᱟᱛᱷᱟ ᱞᱟᱹᱭ ᱛᱮᱧ ᱦᱮᱡ ᱠᱟᱱᱟ᱾ ᱱᱤᱭᱟᱹ ᱱᱤᱵᱮᱫᱚᱱ ᱢᱮᱱᱟᱜᱼᱟ ᱡᱚᱛᱚ ᱟᱵᱚᱨᱮᱱ ᱥᱟᱱᱛᱷᱟᱞᱤ ᱤᱱᱰᱟᱥᱴᱨᱤ ᱨᱮᱱ ᱛᱤᱱᱟᱹᱜ ᱜᱮ ᱦᱚᱲ ᱢᱮᱱᱟᱜ ᱵᱚᱱᱟ, ᱛᱤᱱᱟᱹᱜ ᱜᱮᱵᱚᱱ ᱠᱟᱹᱢᱤᱭᱮᱫᱟ ᱱᱤᱭᱟᱹ ᱥᱟᱱᱛᱷᱟᱞᱤ ᱤᱱᱰᱟᱥᱴᱨᱤ ᱨᱮ, ᱪᱟᱦᱮ ᱣᱳ ᱦᱤᱨᱳᱭᱤᱱ ᱠᱟᱱᱟ, ᱪᱟᱦᱮ ᱰᱟᱭᱨᱮᱠᱴᱚᱨ, ᱪᱟᱦᱮ ᱯᱨᱚᱰᱭᱩᱥᱟᱨ, ᱮᱠᱴᱨᱮᱥ, ᱡᱚᱛᱚ ᱠᱚᱜᱮ ᱞᱟᱹᱜᱤᱫ ᱱᱤᱭᱟᱹ ᱠᱟᱛᱷᱟ ᱠᱟᱱᱟ ᱠᱤ ᱱᱤᱭᱟᱹ ᱫᱚ ᱤᱧ ᱥᱟᱶᱛᱮ ᱦᱩᱭ ᱠᱟᱱᱟ, ᱛᱚ ᱱᱚᱝᱠᱟ ᱫᱩᱵᱟᱨᱟ ᱡᱟᱦᱟᱸᱭ ᱠᱩᱲᱤ ᱥᱟᱶᱛᱮ ᱵᱟᱝ ᱦᱩᱭᱩᱜ, ᱛᱚ ᱚᱱᱟ ᱤᱭᱟᱹᱛᱮ ᱱᱤᱭᱟᱹ ᱠᱟᱛᱷᱟ ᱞᱟᱹᱭᱛᱮ ᱟᱯᱮ ᱴᱷᱮᱱ ᱤᱧ ᱦᱮᱡ ᱠᱟᱱᱟ ᱠᱤ ᱤᱧ ᱥᱟᱶᱛᱮ ᱢᱤᱫᱴᱮᱡ ᱜᱟᱞᱟᱛ ᱵᱮᱣᱦᱟᱨ ᱦᱩᱭ ᱠᱟᱱᱟ᱾ ᱣᱮᱥᱮ ᱜᱟᱞᱟᱛ ᱵᱮᱣᱦᱟᱨ ᱫᱚ ᱚᱱᱠᱟ ᱫᱚ ᱵᱟᱝ ᱦᱩᱭ ᱠᱟᱱᱟ, ᱜᱟᱞᱤ ᱜᱟᱞᱚᱪ ᱜᱮ ᱦᱩᱭ ᱠᱟᱱᱟ᱾ ᱛᱚ ᱱᱚᱝᱠᱟ ᱵᱟᱝ ᱦᱩᱭᱩᱜ ᱡᱟᱹᱨᱩᱲᱟ᱾ ᱟᱨ ᱱᱤᱭᱟᱹ ᱠᱚᱫᱚ ᱟᱹᱰᱤ ᱫᱤᱱ ᱠᱷᱚᱡ ᱦᱩᱭᱩᱜ ᱠᱟᱱ ᱛᱟᱦᱮᱱᱟ, ᱟᱨ ᱤᱧ ᱫᱚ ᱵᱟᱹᱧ ᱵᱩᱡᱷᱟᱹᱣ ᱧᱟᱢᱮᱫ ᱠᱟᱱ ᱛᱟᱦᱮᱱᱟ ᱠᱤ ᱵᱚᱞᱮ ᱱᱤᱭᱟᱹ ᱪᱮᱫ ᱦᱩᱭᱩᱜ ᱠᱟᱱᱟ᱾ ᱤᱧ ᱦᱟᱢᱮᱥᱟᱧ ᱤᱜᱱᱳᱨᱮᱫ ᱠᱟᱱ ᱛᱟᱦᱮᱱᱟ ᱠᱤ ᱦᱟᱢᱮᱥᱟᱧ ᱵᱚᱞᱮ ᱴᱷᱤᱠ ᱜᱮᱭᱟ, ᱠᱳᱭ ᱵᱟᱛ ᱵᱟᱝ ᱠᱟᱱᱟ, ᱱᱚᱝᱠᱟ ᱠᱚᱲᱟ ᱠᱚ ᱦᱩᱭᱩᱜ ᱠᱟᱱ ᱜᱮᱭᱟ, ᱪᱷᱮᱲᱠᱷᱟᱱᱤᱜ ᱠᱟᱱ ᱜᱮᱭᱟ ᱠᱚ, ᱛᱚ ᱩᱱᱟᱹᱜ ᱵᱟᱹᱧ ᱤᱭᱟᱹᱭᱮᱫ ᱠᱟᱱ ᱛᱟᱦᱮᱱᱟ᱾ ᱛᱚ 7 ᱛᱟᱹᱨᱤᱠᱷ ᱨᱮᱱᱟᱜ ᱵᱟᱛ ᱠᱟᱱᱟ, ᱟᱨ 7 ᱛᱟᱹᱨᱤᱠᱷ ᱫᱚ ᱱᱚᱝᱠᱟ ᱜᱮ ᱥᱩᱴᱤᱝ ᱠᱷᱚᱱ ᱤᱧ ᱦᱮᱡ ᱮᱱᱟ, ᱟᱨ ᱥᱩᱴᱤᱝ ᱠᱷᱚᱱ ᱦᱮᱡ ᱛᱚᱨᱟ ᱵᱟᱨᱦᱮ ᱨᱮ, ᱟᱞᱮ ᱚᱲᱟᱜ ᱥᱮᱫ ᱵᱟᱨᱦᱮ ᱨᱮ ᱠᱚᱲᱟ ᱠᱚ ᱜᱟᱞᱟᱛ ᱜᱟᱞᱟᱛ ᱣᱟᱨᱰ ᱠᱚ ᱤᱭᱩᱡᱽ ᱫᱤᱧᱟᱹ, ᱛᱷᱚᱲᱟ ᱢᱤᱥᱵᱤᱦᱮᱵᱷ ᱠᱮᱫᱟ ᱠᱚ, ᱢᱚᱛᱞᱚᱵ ᱜᱟᱞᱤ ᱜᱟᱞᱚᱪ᱾ ᱛᱚ ᱩᱱᱠᱩᱧ ᱢᱮᱛᱟᱜ ᱠᱚᱣᱟ ᱠᱤ ᱵᱚᱞᱮ ᱱᱚᱝᱠᱟ ᱟᱞᱚᱯᱮ ᱚᱱᱠᱟᱭᱟ᱾ ᱛᱚ ᱤᱧ ᱜᱮᱠᱚ ᱫᱷᱟᱢᱠᱟᱣ ᱫᱤᱧ ᱛᱟᱦᱮᱱᱟ ᱠᱤ ᱵᱚᱞᱮ ᱱᱚᱝᱠᱟ ᱢᱮᱭᱟᱞᱮ, ᱦᱟᱱᱠᱟ ᱢᱮᱭᱟᱞᱮ᱾ ᱛᱚ ᱵᱟᱲᱟᱭ ᱜᱮᱭᱟ ᱯᱮ ᱟᱯᱮ ᱠᱤ ᱫᱩᱢᱠᱟ ᱨᱮ ᱛᱤᱱᱟᱹᱜ ᱠᱮᱥ ᱦᱩᱭᱩᱜ ᱠᱟᱱᱟ ᱱᱮᱛᱟᱨ ᱠᱩᱲᱤ ᱠᱚ ᱞᱟᱹᱭᱛᱮ᱾ ᱠᱤ ᱤᱧ ᱵᱟᱹᱧ ᱢᱮᱱᱫᱟ ᱠᱤ ᱵᱚᱞᱮ ᱟᱜᱟᱨ ᱤᱧ ᱱᱤᱛᱚᱜ ᱪᱩᱯ ᱤᱧ ᱛᱟᱦᱮᱱ ᱠᱷᱟᱡ, ᱛᱚ ᱜᱟᱯᱟ ᱠᱚ ᱤᱧ ᱥᱟᱶᱛᱮ ᱡᱟᱦᱟᱱᱟᱜ ᱜᱮ ᱦᱩᱭ ᱫᱟᱲᱮᱭᱟᱜᱼᱟ, ᱫᱩᱨᱜᱷᱚᱴᱚᱱᱟ ᱦᱩᱭ ᱫᱟᱲᱮᱭᱟᱜᱼᱟ᱾ ᱟᱜᱟᱨ ᱤᱧ ᱪᱩᱯ ᱤᱧ ᱛᱟᱦᱮᱱᱟ, ᱟᱜᱟᱨ ᱤᱧ ᱥᱟᱶᱛᱮ ᱦᱩᱭᱱᱟ, ᱛᱚ ᱠᱚ ᱚᱱᱠᱟ ᱜᱮᱠᱚ ᱯᱮ ᱵᱟᱨᱦᱮ ᱱᱤᱭᱩᱡᱽ ᱯᱷᱮᱞᱟᱜᱼᱟ ᱠᱤ ᱵᱚᱞᱮ ᱞᱟᱦᱟᱨᱮ ᱠᱩᱲᱤ ᱪᱮᱫᱟᱜ ᱵᱟᱭ ᱞᱟᱹᱭ ᱞᱮᱫᱟ, ᱞᱟᱦᱟᱨᱮ ᱤᱱᱯᱷᱚᱨᱢᱮᱥᱚᱱ ᱪᱮᱫᱟᱜ ᱵᱟᱭ ᱮᱢ ᱞᱮᱫᱟ᱾ ᱛᱚ ᱱᱤᱭᱟᱹ ᱪᱤᱡᱽ ᱵᱟᱝ ᱦᱩᱭᱩᱜ, ᱠᱤᱭᱩᱸᱠᱤ ᱤᱧ ᱚᱱᱠᱟᱱ ᱠᱟᱹᱱᱟᱹᱧ ᱠᱤ ᱵᱚᱞᱮ ᱤᱧ ᱥᱟᱶᱛᱮ ᱡᱟᱦᱟᱱᱟᱜ ᱜᱮ ᱦᱩᱭᱩᱜᱼᱟ, ᱛᱚ ᱤᱧ ᱡᱚᱛᱚ ᱠᱷᱚᱱ ᱞᱟᱦᱟᱨᱮ ᱜᱚᱜᱚ ᱵᱟᱵᱟᱧ ᱞᱟᱹᱭ ᱟᱠᱚ ᱠᱟᱱᱟ᱾ ᱴᱷᱤᱠ ᱜᱮᱭᱟ, ᱟᱜᱟᱨ ᱱᱚᱝᱠᱟ ᱟᱱᱦᱳᱱᱤ ᱦᱩᱭ ᱠᱟᱱᱟ, ᱤᱧ ᱜᱚᱜᱚ ᱵᱟᱵᱟᱧ ᱞᱟᱹᱭᱟᱫ ᱠᱚᱣᱟ, ᱤᱧ ᱜᱚᱜᱚ ᱵᱟᱵᱟᱭ ᱢᱮᱱ ᱠᱮᱫᱟ ᱴᱷᱤᱠ ᱜᱮᱭᱟ, ᱟᱜᱟᱨ ᱡᱟᱹᱥᱛᱤ ᱦᱩᱭᱩᱜ ᱠᱷᱟᱡ ᱛᱚ ᱪᱮᱫ ᱦᱚᱸ ᱟᱞᱚᱢ ᱥᱚᱪᱟᱣᱟ, ᱥᱤᱫᱷᱮ ᱯᱩᱞᱤᱥ ᱠᱮᱥ ᱢᱮ᱾ ᱛᱚ ᱩᱱ ᱡᱚᱠᱷᱚᱡ ᱫᱚ ᱞᱤᱢᱤᱴ ᱠᱨᱚᱥ ᱦᱩᱭᱱᱟ, ᱩᱱ ᱡᱚᱠᱷᱚᱡ ᱫᱚ ᱩᱱᱠᱩ ᱫᱚᱠᱚ ᱦᱟᱫ ᱠᱚ ᱯᱟᱨ ᱠᱮᱫᱟ᱾ ᱟᱨ ᱵᱟᱹᱧ ᱥᱚᱪᱟᱣ ᱞᱮᱫᱟ, ᱥᱩᱴᱤᱝ ᱠᱷᱚᱡ ᱦᱮᱡ ᱠᱟᱱ ᱛᱟᱦᱮᱱᱟ ᱩᱱ ᱡᱚᱠᱷᱚᱡ ᱜᱮ᱾ ᱛᱚ ᱛᱩᱨᱟᱹᱱᱛ ᱱᱚᱝᱠᱟ ᱱᱚᱣᱟ ᱜᱟᱞᱤ ᱜᱟᱞᱚᱪ ᱠᱚ ᱦᱩᱭᱱᱟ, ᱛᱩᱨᱟᱹᱱᱛ ᱤᱧ ᱪᱟᱞᱟᱣᱱᱟ, ᱛᱷᱟᱱᱟᱧ ᱪᱟᱞᱟᱣᱱᱟ ᱟᱨ ᱚᱸᱰᱮ ᱨᱤᱯᱳᱨᱴ ᱤᱧ ᱚᱞ ᱦᱚᱪᱚ ᱠᱮᱫᱟ᱾ ᱡᱚᱛᱚ ᱠᱩᱪ ᱠᱚ ᱟᱸᱡᱚᱢ ᱠᱮᱫᱟ ᱯᱩᱞᱤᱥ ᱣᱟᱞᱟ, ᱟᱨ ᱯᱩᱞᱤᱥ ᱣᱟᱞᱟ ᱠᱚ ᱟᱸᱡᱚᱢ ᱠᱮᱫᱟ, ᱠᱚ ᱢᱮᱱᱫᱟ, "ᱴᱷᱤᱠ ᱜᱮᱭᱟ, ᱱᱤᱛ ᱜᱮ ᱠᱟᱨᱣᱟᱭ ᱞᱮ ᱧᱮᱞᱟ ᱪᱮᱫ ᱦᱩᱭᱩᱜᱼᱟ ᱪᱮᱫ ᱵᱟᱝ᱾" ᱠᱚᱲᱟᱣᱟᱜ ᱚᱲᱟᱜ ᱞᱮ ᱯᱳᱸᱣᱪᱷᱟᱣᱱᱟ, ᱯᱩᱞᱤᱥ ᱞᱮ ᱛᱮᱧ ᱯᱳᱸᱣᱪᱷᱟᱣᱱᱟ, ᱠᱚᱲᱟ ᱚᱲᱟᱜ, ᱠᱚᱲᱟ ᱚᱸᱰᱮ ᱠᱷᱚᱡ ᱯᱷᱟᱨᱟᱨ ᱜᱮᱭᱟᱭ᱾ ᱟᱨ ᱩᱱᱠᱩ ᱨᱮᱱ ᱜᱟᱨᱡᱮᱱ ᱦᱚᱸ ᱵᱟᱠᱚ ᱢᱚᱡᱟ, ᱵᱟᱲᱦᱟᱣᱟ ᱠᱚ ᱮᱢ ᱠᱟᱫᱟ ᱩᱱᱠᱩ ᱨᱮᱱ ᱜᱟᱨᱡᱮᱱ ᱠᱤ ᱟᱞᱮ ᱨᱮᱱ ᱠᱚᱲᱟ ᱫᱚ ᱵᱟᱠᱚ ᱵᱟᱹᱲᱤᱡ᱾ ᱥᱟᱵᱱᱟᱢ ᱴᱩᱰᱩ ᱨᱟᱹᱜᱤ ᱟᱹᱲᱤᱥ ᱛᱮ FIR ᱞᱟᱜᱼᱟᱭ ᱯᱩᱞᱤᱥ ᱥᱴᱮᱥᱚᱱ ᱪᱟᱞᱟᱣ ᱠᱟᱛᱮ, ᱟᱨ ᱩᱱᱤ ᱠᱚᱲᱟ ᱜᱤᱫᱽᱨᱟᱹ ᱦᱚᱲ ᱠᱚ ᱯᱟᱸᱡᱟ ᱞᱮᱫᱮ ᱜᱮᱭᱟ, ᱵᱟᱝ ᱠᱚ ᱧᱟᱢ ᱞᱮᱫᱮᱭᱟ ᱱᱤᱦᱟᱹᱛᱤ, ᱵᱟᱠᱷᱟᱱ ᱦᱚᱭᱛᱳ ᱡᱮᱞ ᱨᱮᱠᱚ ᱥᱟᱢᱵᱟᱣ ᱠᱮᱭᱟ᱾ ᱟᱨ ᱱᱚᱣᱟ ᱦᱚᱸ ᱟᱸᱡᱚᱢ ᱧᱟᱢᱚᱜ ᱠᱟᱱᱟ, ᱩᱱᱤ ᱠᱚᱲᱟ ᱦᱚᱲ ᱨᱮᱱ ᱡᱟᱦᱟᱸᱭ ᱟᱭᱳ ᱵᱟᱵᱟ ᱠᱟᱱᱟ ᱠᱚ, ᱩᱱᱠᱩ ᱨᱮᱱ ᱡᱟᱦᱟᱸᱭ ᱯᱷᱮᱢᱮᱞᱤ ᱠᱟᱱᱟ ᱠᱚ, ᱩᱱᱠᱩ ᱠᱚᱣᱟᱜ ᱠᱮᱨᱮᱠᱴᱟᱨ ᱦᱚᱸ ᱵᱟᱝ ᱵᱷᱟᱜᱮ ᱛᱟᱦᱮᱸ ᱠᱟᱱᱟ᱾ ᱛᱟᱦᱚᱞᱮ ᱵᱚᱱ ᱵᱩᱡᱽ ᱫᱟᱲᱮᱭᱟᱜ ᱠᱟᱱᱟ, ᱱᱤᱡᱮᱨ ᱯᱷᱮᱢᱮᱞᱤ ᱜᱮ ᱡᱩᱫᱤ ᱠᱮᱨᱮᱠᱴᱟᱨ ᱞᱮᱥ ᱠᱚ ᱦᱩᱭᱩᱜᱼᱟ, ᱛᱟᱦᱚᱞᱮ ᱩᱱᱠᱩ ᱠᱚᱨᱮᱱ ᱜᱤᱫᱽᱨᱟᱹ ᱫᱚ ᱛᱤᱱᱟᱹᱜ ᱰᱮᱧᱡᱟᱨ ᱠᱚ ᱛᱮᱭᱟᱨᱚᱜᱼᱟ᱾ ᱚᱱᱟ ᱠᱷᱟᱹᱛᱤᱨ ᱤᱧ ᱢᱮᱱᱟ, ᱱᱤᱡᱮ ᱯᱷᱮᱢᱮᱞᱤ ᱦᱚᱲ ᱦᱚᱸ ᱱᱟᱯᱟᱭ ᱪᱤᱱᱛᱟᱹ ᱵᱷᱟᱵᱽᱱᱟ ᱫᱚᱦᱚᱭ ᱛᱟᱵᱚᱱ ᱯᱮ, ᱵᱟᱠᱷᱟᱱ ᱱᱤᱡᱮᱨᱮᱱ ᱜᱤᱫᱽᱨᱟᱹ ᱦᱚᱸ ᱪᱮᱫ ᱞᱮᱠᱟ ᱠᱚ ᱵᱮᱱᱟᱜᱼᱟ, ᱚᱱᱟ ᱫᱚ ᱞᱟᱹᱭ ᱫᱚ ᱵᱟᱝ ᱜᱟᱱᱚᱜ ᱠᱟᱱᱟ᱾ ᱠᱩᱢᱵᱽᱲᱩ ᱰᱟᱹᱠᱟᱹᱛ ᱛᱤᱱᱟᱹᱜ ᱨᱚᱠᱚᱢ ᱠᱚ ᱵᱮᱱᱟᱣ ᱫᱟᱲᱮᱭᱟᱜᱼᱟ᱾ ᱜᱤᱫᱽᱨᱟᱹ ᱱᱟᱯᱟᱭᱮᱢ ᱛᱮᱭᱟᱨ ᱠᱚ ᱠᱷᱟᱱ ᱱᱤᱡᱮ ᱞᱟᱦᱟ ᱱᱟᱯᱟᱭᱚᱜ ᱞᱟᱜᱟᱣᱟᱢᱟ, ᱛᱚᱵᱮ ᱨᱮᱥᱮ ᱟᱢᱨᱮᱱ ᱜᱤᱫᱽᱨᱟᱹ ᱱᱟᱯᱟᱭᱮ ᱛᱮᱭᱟᱨᱚᱜ ᱛᱟᱢᱟ᱾ ᱵᱟᱠᱷᱟᱱ ᱟᱢᱨᱮᱱ ᱜᱤᱫᱽᱨᱟᱹ ᱠᱷᱟᱹᱛᱤᱨ ᱜᱮ ᱟᱢ ᱢᱤᱫ ᱫᱤᱱ ᱦᱤᱞᱳᱜ ᱵᱚᱫᱱᱟᱢ ᱧᱟᱢ ᱦᱩᱭᱩᱜ ᱛᱟᱢᱟ᱾ ᱟᱢ ᱦᱚᱸ ᱢᱤᱫ ᱫᱤᱱ ᱟᱢᱨᱮᱱ ᱜᱤᱫᱽᱨᱟᱹ ᱠᱷᱟᱹᱛᱤᱨ ᱦᱚᱸᱠᱚ ᱡᱮᱞ ᱫᱟᱲᱮᱭᱟᱢᱟ᱾ ᱛᱚ ᱚᱱᱟ ᱠᱷᱟᱹᱛᱤᱨ ᱥᱟᱱᱟᱢ ᱦᱚᱲ ᱠᱚᱴᱷᱮᱱ ᱨᱤᱠᱩᱭᱮᱥᱴ, ᱱᱤᱡᱮᱨᱮᱱ ᱜᱤᱫᱽᱨᱟᱹ ᱚᱱᱠᱟ ᱞᱮᱠᱟ ᱥᱤᱠᱷᱱᱟᱹᱛ ᱮᱢᱟ ᱠᱚ ᱛᱟᱵᱚᱱ ᱯᱮ, ᱡᱟᱛᱮ ᱠᱩᱲᱤ ᱜᱤᱫᱽᱨᱟᱹ ᱠᱚ ᱵᱟᱝ ᱠᱚ ᱴᱚᱨᱪᱟᱨ ᱠᱚᱢᱟᱱ, ᱵᱟᱹᱲᱤᱡ ᱵᱟᱹᱲᱤᱡ ᱠᱟᱛᱷᱟ ᱠᱚ ᱵᱟᱝ ᱠᱚ ᱢᱮᱛᱟ ᱠᱚᱢᱟᱱ᱾ ᱟᱨ ᱡᱟᱦᱟᱸᱭ ᱠᱩᱲᱤ ᱜᱤᱫᱽᱨᱟᱹ ᱦᱚᱲ ᱠᱟᱱᱟ ᱠᱚ, ᱟᱯᱮ ᱠᱚᱦᱚᱸ ᱥᱚᱛᱚᱨᱠᱚ ᱨᱮ ᱛᱟᱦᱮᱱ ᱯᱮ, ᱪᱮᱸᱜᱷᱟᱣ ᱨᱮ ᱛᱟᱦᱮᱱ ᱯᱮ᱾ ᱠᱟᱨᱚᱱ ᱫᱚ ᱦᱩᱭᱩᱜ ᱠᱟᱱᱟ, ᱟᱯᱮ ᱫᱚ ᱠᱩᱲᱤ ᱜᱤᱫᱟᱹᱨ ᱦᱚᱲ ᱠᱟᱱᱟ ᱯᱮ, ᱵᱟᱦᱟ ᱠᱟᱱᱟ ᱯᱮ᱾ ᱵᱷᱟᱣᱟᱨ ᱫᱚᱠᱚ ᱟᱹᱪᱩᱨ ᱵᱟᱲᱟᱭ ᱜᱮᱭᱟ, ᱠᱤᱱᱛᱩ ᱠᱩᱲᱤ ᱜᱤᱫᱽᱨᱟᱹ ᱦᱚᱲ ᱜᱮ ᱥᱮᱯ ᱨᱮ ᱛᱟᱦᱮᱱ ᱦᱩᱭᱩᱜᱼᱟ᱾ ᱟᱨ ᱡᱟᱦᱟᱸᱭ ᱚᱲᱟᱜ ᱦᱚᱲ ᱠᱟᱱᱟ ᱠᱚ, ᱩᱱᱠᱩ ᱠᱚᱦᱚᱸ ᱱᱚᱣᱟ ᱫᱷᱮᱭᱟᱱ ᱞᱟᱹᱠᱛᱤ ᱢᱮᱱᱟᱜᱼᱟ, ᱟᱠᱚᱨᱮᱱ ᱠᱩᱲᱤ ᱜᱤᱫᱽᱨᱟᱹ ᱪᱮᱫ ᱞᱮᱠᱟᱨᱮ ᱢᱮᱱᱟᱭᱟ, ᱪᱮᱫ ᱞᱮᱠᱟᱱ ᱦᱟᱞᱟᱛ ᱨᱮ ᱢᱮᱱᱟᱭᱟ, ᱛᱤᱱᱟᱹᱜ ᱥᱮᱯ ᱨᱮ ᱢᱮᱱᱟᱭᱟ, ᱥᱮᱯᱴᱤ ᱫᱚᱦᱚ ᱞᱟᱹᱠᱛᱤ ᱢᱮᱱᱟᱜᱼᱟ᱾ ᱛᱚ ᱚᱱᱟᱜᱮ, ᱛᱚ ᱥᱟᱱᱟᱢ ᱦᱚᱲ ᱵᱚᱱ ᱵᱩᱡᱽ ᱫᱟᱲᱮᱭᱟᱫᱟ ᱪᱮᱫ ᱪᱤᱠᱟᱹ ᱠᱟᱱᱟ ᱜᱷᱚᱴᱚᱱᱟ᱾ ᱛᱚ ᱱᱚᱝᱠᱟ ᱚᱠᱚᱭ ᱥᱟᱞᱟᱜ ᱦᱚᱸ ᱵᱟᱝ ᱦᱩᱭᱩᱜ ᱢᱟᱱ, ᱱᱚᱣᱟ ᱜᱮᱵᱚᱱ ᱢᱮᱱᱟ᱾ ᱟᱨ ᱥᱟᱱᱟᱢ ᱦᱚᱲ ᱜᱮ ᱪᱮᱸᱜᱷᱟᱣ ᱨᱮᱵᱚᱱ ᱛᱟᱦᱮᱱ ᱢᱟᱱ᱾ ᱛᱚ ᱴᱷᱤᱠ ᱜᱮᱭᱟ, ᱛᱟᱦᱚᱞᱮ ᱛᱤᱱᱟᱹᱜ ᱵᱷᱤᱰᱤᱭᱳ ᱫᱚ ᱱᱚᱰᱮ ᱜᱮ ᱛᱟᱦᱮᱸ ᱠᱟᱱᱟ᱾ ᱨᱩᱣᱟᱹᱲ ᱧᱟᱯᱟᱢ, ᱪᱚᱞᱚ ᱛᱟᱦᱚᱞᱮ ᱥᱟᱱᱟᱢ ᱦᱚᱲ ᱥᱟᱨ ᱠᱚ ᱡᱚᱦᱟᱨ᱾